ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮᱭᱟ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱨᱮ ᱟᱯᱮ ᱠᱚᱧ ᱟᱛᱟᱝ ᱫᱟᱨᱟᱢᱮᱫ ᱯᱮᱭᱟ᱾ ᱟᱨ ᱱᱤᱛ ᱯᱮ ᱧᱮᱞ ᱫᱟᱲᱮᱧ ᱠᱟᱱ ᱜᱮᱭᱟ, ᱱᱚᱜᱼᱚᱭ ᱯᱟᱯᱤᱛᱟ ᱵᱟᱜᱟᱱ ᱥᱮᱫ ᱤᱧ ᱦᱮᱡ ᱟᱠᱟᱱᱟ ᱦᱟᱸᱜ᱾ ᱟᱨ ᱛᱮᱦᱮᱧ ᱫᱚ ᱱᱟᱜ ᱯᱟᱯᱤᱛᱟᱧ ᱜᱚᱫᱟ ᱱᱟᱦᱟᱜ, ᱚᱰᱟᱨ ᱦᱮᱡ ᱟᱠᱟᱱᱟ 50 ᱠᱤᱞᱳ᱾ ᱛᱚ 50 ᱠᱤᱞᱳᱧ ᱜᱚᱫ ᱧᱟᱢᱟ ᱥᱮ ᱵᱟᱹᱧ ᱜᱚᱫ ᱧᱟᱢᱟ, ᱛᱤᱱᱟᱹᱜ ᱜᱟᱱ ᱵᱤᱞᱤ ᱟᱠᱟᱱᱟ ᱦᱟᱸᱜ, ᱤᱱᱟᱹᱜᱤᱧ ᱜᱚᱫᱟ ᱱᱟᱦᱟᱜ᱾ ᱟᱨ ᱱᱚᱜᱼᱚᱭ ᱱᱚᱝᱠᱟ ᱯᱮ ᱧᱮᱞ ᱫᱟ ᱱᱟᱦᱟᱜ ᱯᱟᱯᱤᱛᱟ, ᱱᱚᱜᱼᱚᱭ ᱛᱚ ᱡᱚ ᱵᱟᱲᱟᱣ ᱠᱟᱱᱟ ᱱᱚᱜᱼᱚ ᱱᱚᱝᱠᱟ ᱱᱟᱦᱟᱜ᱾ ᱧᱮᱞᱮᱫ ᱠᱟᱱ ᱜᱮᱭᱟ ᱯᱮ, ᱱᱚᱜᱼᱚ ᱱᱚᱝᱠᱟ᱾ ᱥᱤᱛᱩᱝ ᱛᱮ ᱯᱟᱥᱮᱡ ᱩᱱᱟᱹᱜ ᱢᱚᱡᱽ ᱵᱟᱝ ᱧᱮᱞᱚᱜ ᱠᱟᱱᱟ, ᱱᱤᱛᱚᱜ ᱥᱤᱛᱩᱝ ᱠᱟᱫᱟ ᱠᱟᱡᱟᱠ᱾ ᱛᱚ ᱜᱟᱛᱮ ᱠᱚ, ᱱᱤᱛᱚᱜ ᱤᱧ ᱯᱟᱯᱤᱛᱟᱧ ᱜᱚᱫ ᱠᱟᱜ ᱞᱟᱹᱜᱤᱫ, ᱟᱨ ᱛᱤᱱᱟᱹᱜ ᱜᱟᱱᱤᱧ ᱜᱚᱫ ᱧᱟᱢᱟ ᱱᱟᱦᱟᱜ, ᱚᱱᱟ ᱦᱚᱸᱧ ᱧᱮᱞ ᱦᱚᱪᱚ ᱯᱮᱭᱟ᱾ ᱟᱨ ᱚᱠᱟ ᱠᱚᱨᱮ ᱵᱤᱞᱤᱭᱟᱜ ᱢᱮᱱᱟᱜᱼᱟ, ᱚᱱᱟᱧ ᱜᱚᱫᱟ᱾ ᱛᱚ ᱴᱷᱤᱠ ᱜᱮᱭᱟ, ᱯᱟᱯᱤᱛᱟᱧ ᱜᱚᱫ ᱠᱟᱜ ᱞᱟᱹᱜᱤᱫ᱾ ᱟᱨ ᱜᱟᱛᱮ ᱠᱚ, ᱦᱚᱸᱜᱼᱚ ᱱᱚᱝᱠᱟ ᱚᱸᱰᱮ ᱵᱤᱞᱤ ᱠᱟᱱᱟ ᱦᱟᱸᱜ, ᱟᱨ ᱢᱤᱫᱴᱮᱡ ᱫᱚ ᱱᱚᱜᱼᱚᱭ ᱪᱮᱬᱮ ᱠᱚ ᱡᱚᱢ ᱠᱟᱫᱟ, ᱱᱚᱜᱼᱚᱭ ᱱᱚᱝᱠᱟ ᱱᱟᱦᱟᱜ ᱧᱮᱞᱮᱫ ᱠᱟᱱ ᱜᱮᱭᱟ ᱯᱮ᱾ ᱟᱨ ᱱᱚᱜᱼᱚᱭ ᱱᱚᱣᱟᱴᱟᱜ ᱫᱚ ᱠᱟᱹᱱᱰᱤ ᱜᱮᱭᱟ ᱱᱟᱦᱟᱜ, ᱟᱨ ᱱᱚᱣᱟ ᱫᱚ ᱪᱮᱬᱮ ᱠᱚ ᱡᱚᱢ ᱠᱟᱫᱟ ᱱᱟᱦᱟᱜ᱾ ᱟᱨ ᱢᱤᱫᱴᱮᱡ ᱱᱚᱣᱟ ᱱᱟᱠᱷᱟ ᱨᱮ ᱢᱮᱱᱟᱜᱼᱟ ᱱᱟᱦᱟᱜ, ᱱᱚᱜᱼᱚᱭ ᱱᱚᱣᱟ ᱦᱚᱸ ᱵᱤᱞᱤ ᱜᱮᱭᱟ ᱱᱟᱦᱟᱜ, ᱱᱚᱜᱼᱚ ᱱᱚᱝᱠᱟ᱾ ᱛᱚ ᱱᱚᱣᱟ ᱜᱮ ᱜᱚᱫ ᱦᱩᱭᱩᱜᱼᱟ ᱱᱤᱛᱚᱜ, ᱱᱚᱜᱼᱚᱭ ᱱᱚᱣᱟ ᱠᱤᱱ᱾ ᱟᱨ ᱚᱠᱟ ᱠᱚᱨᱮ ᱢᱮᱱᱟᱜᱼᱟ ᱱᱟᱦᱟᱜ ᱵᱤᱞᱤᱭᱟᱜ, ᱚᱱᱟ ᱥᱮᱸᱫᱽᱨᱟᱭ ᱦᱩᱭᱩᱜᱼᱟ ᱱᱟᱦᱟᱜ᱾ ᱟᱨ ᱜᱟᱛᱮ ᱠᱚ, ᱱᱚᱜᱼᱚᱭ ᱯᱮ ᱧᱮᱞᱮᱫ ᱜᱮᱭᱟ ᱱᱟᱦᱟᱜ, ᱱᱚᱝᱠᱟ ᱛᱮ ᱱᱚᱜᱼᱚᱭ ᱯᱟᱯᱤᱛᱟ ᱢᱮᱱᱟᱜᱼᱟ ᱦᱟᱸᱜ, ᱡᱚ ᱵᱟᱲᱟᱣ ᱠᱟᱱᱟ ᱱᱚᱜᱼᱚ ᱱᱚᱝᱠᱟ ᱱᱟᱦᱟᱜ᱾ ᱟᱨ ᱱᱚᱜᱼᱚᱭ ᱤᱧ ᱜᱚᱫ ᱠᱮᱫᱟ ᱱᱟᱦᱟᱜ, ᱱᱤᱭᱟᱹ ᱜᱷᱟᱞᱚᱜ ᱱᱟᱦᱟᱜ ᱵᱟᱨ ᱫᱚᱢ ᱦᱟᱸᱜ ᱤᱧ, ᱱᱚᱣᱟ ᱨᱮ ᱵᱟᱨ ᱫᱚᱢ ᱤᱧ ᱜᱚᱫ ᱯᱮᱨᱮᱡ ᱠᱮᱫᱟ ᱱᱟᱦᱟᱜ᱾ ᱟᱨ ᱱᱚᱜᱼᱚᱭ ᱯᱮ ᱧᱮᱞᱮᱫ ᱜᱮᱭᱟ ᱡᱚ ᱱᱟᱦᱟᱜ ᱱᱚᱜᱼᱚ ᱱᱚᱝᱠᱟ᱾ ᱱᱚᱣᱟ ᱫᱚ ᱯᱟᱯᱤᱛᱟ ᱵᱟᱜᱟᱱ ᱱᱟᱦᱟᱜ, ᱱᱚᱝᱠᱟ ᱛᱮ ᱜᱚᱴᱟ᱾ ᱟᱨ ᱱᱤᱛᱚᱜ ᱵᱟᱨ ᱫᱚᱢᱤᱧ ᱜᱚᱫ ᱠᱮᱫᱟ ᱱᱚᱣᱟ ᱛᱮ ᱱᱟᱦᱟᱜ, ᱟᱨ ᱛᱤᱱᱟᱹᱜ ᱜᱚᱫ ᱧᱟᱢᱚᱜᱼᱟ, ᱚᱱᱟ ᱱᱤᱛᱚᱜ ᱤᱧ ᱥᱮᱸᱫᱽᱨᱟᱭᱮᱫᱟ ᱱᱟᱦᱟᱜ, ᱚᱠᱟ ᱠᱚᱨᱮ ᱪᱚ ᱢᱤᱫ ᱵᱟᱨ ᱢᱮᱱᱟᱜᱼᱟ᱾ ᱡᱚᱛᱚ ᱫᱟᱨᱮ ᱫᱚ ᱵᱟᱹᱱᱩᱜᱼᱟ ᱵᱤᱞᱤᱭᱟᱜ ᱫᱚ, ᱱᱤᱛᱚᱜ ᱰᱷᱮᱨ ᱠᱷᱚᱡ ᱫᱚ ᱱᱤᱛᱚᱜ ᱠᱚᱢ ᱠᱟᱱᱟ ᱵᱤᱞᱤᱜ᱾ ᱟᱨ ᱯᱷᱟᱭᱱᱮᱞᱤ ᱜᱟᱛᱮ ᱠᱚ, ᱱᱮᱜᱼᱮ ᱱᱤᱱᱟᱹᱜ ᱤᱧ ᱜᱚᱫ ᱧᱟᱢ ᱠᱮᱫᱟ, ᱱᱚᱜᱼᱚᱭ ᱯᱮ ᱧᱮᱞᱮᱫ ᱜᱮᱭᱟ ᱱᱟᱦᱟᱜ, 50 ᱠᱮᱡᱤ ᱜᱟᱱ ᱫᱚ ᱦᱩᱭᱩᱜᱼᱟ ᱞᱟᱜᱽ ᱵᱷᱟᱜᱽ, 50 ᱵᱟᱝ ᱨᱮᱦᱚᱸ 45 ᱫᱚ ᱦᱩᱭᱩᱜ ᱜᱮᱭᱟ ᱮᱱ ᱨᱮᱦᱚᱸ᱾ ᱱᱚᱜᱼᱚᱭ ᱱᱚᱝᱠᱟ, ᱟᱨ ᱱᱚᱜᱼᱚ ᱱᱟ ᱵᱩᱴᱤ ᱨᱮᱜᱮ ᱦᱟᱸᱜ ᱤᱧ ᱫᱚᱦᱚ ᱠᱟᱛᱮᱧ ᱟᱹᱜᱩ ᱞᱮᱫᱟ, ᱱᱚᱜᱼᱚ ᱱᱚᱝᱠᱟ᱾ ᱟᱨ ᱱᱤᱛᱚᱜ ᱚᱠᱚᱭ ᱤᱫᱤᱭᱟ ᱩᱱᱤᱧ ᱯᱷᱳᱱ ᱟᱭᱟ, ᱩᱱᱤ ᱦᱤᱡᱩᱜᱼᱟ ᱟᱨᱮ ᱤᱫᱤᱭᱟ᱾ अभी तो सूखा है ना इधर? हाँ, सूखा है, सूखा है। आज सूखा था। ऐसा ही ठीक है। अभी किधर से जाएगा? ये वाला रास्ता से या ऊपर वाला रास्ता से? वो रास्ते से जाएगा। हाँ, जा। आ रहा है। ᱟᱨ ᱜᱟᱛᱮ ᱠᱚ, ᱯᱟᱯᱤᱛᱟᱧ ᱜᱚᱫ ᱞᱮᱫ, ᱚᱱᱟ ᱫᱚ ᱱᱟᱜ ᱠᱚ ᱤᱫᱤ ᱠᱮᱫᱟ ᱠᱚ ᱱᱟᱦᱟᱜ᱾ ᱯᱷᱳᱱᱟᱫ ᱠᱚᱣᱟᱹᱧ ᱟᱨ ᱠᱚ ᱤᱫᱤ ᱠᱮᱫᱟ ᱠᱚ᱾ ᱛᱚ ᱢᱟ, ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱦᱟᱸᱜ, ᱠᱚᱢᱮᱱᱴ ᱨᱮ ᱞᱟᱹᱭ ᱯᱮ ᱱᱟᱦᱟᱜ᱾ ᱟᱨ ᱯᱮ ᱠᱩᱥᱤᱭᱟᱜ ᱠᱷᱟᱡ ᱫᱚ ᱵᱷᱤᱰᱤᱭᱳ ᱞᱟᱭᱤᱠ ᱦᱚᱸ ᱞᱟᱭᱤᱠ ᱯᱮ ᱱᱟᱦᱟᱜ, ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱢᱟ ᱛᱚᱵᱮ ᱵᱚᱱ ᱧᱟᱯᱟᱢᱚᱜ ᱠᱟᱱᱟ ᱟᱨᱦᱚᱸ ᱦᱤᱡᱩᱜ ᱠᱟᱱ ᱵᱷᱤᱰᱤᱭᱳ ᱨᱮ᱾